ᱥᱟᱱᱟᱢ ᱠᱚᱜᱮ ᱡᱚᱦᱟᱨ, ᱤᱧ ᱨᱚᱵᱤ ᱢᱟᱱᱰᱤ᱾ ᱟᱨ ᱛᱮᱦᱮᱧ ᱟᱞᱮ ᱱᱚᱰᱮ ᱠᱩᱸᱫᱩᱲᱤ ᱠᱷᱚᱱᱟᱜ ᱞᱮ ᱩᱰᱩᱠ ᱩᱛᱟᱹᱨ ᱟᱠᱟᱱᱟ᱾ ᱱᱤᱛᱚᱜ ᱞᱮ ᱪᱟᱞᱟᱜ ᱠᱟᱱᱟ ᱟᱞᱮ, ᱡᱟᱦᱟᱸ 4 ᱛᱟᱹᱨᱤᱠᱷ ᱡᱟᱦᱟᱸ ᱯᱨᱳᱜᱨᱟᱢ ᱠᱮᱱᱥᱮᱞ ᱟᱠᱟᱱ ᱛᱟᱵᱚ ᱫᱚ, ᱯᱚᱴᱚᱢᱫᱟ, ᱢᱚᱦᱩᱞᱵᱚᱱᱟ ᱞᱟᱭᱟᱰᱤ᱾ ᱦᱳᱭ, ᱢᱚᱦᱩᱞᱵᱚᱱᱟ ᱞᱟᱭᱟᱰᱤ ᱨᱮᱱᱟᱜ ᱛᱮᱦᱮᱧᱟᱜ ᱯᱨᱳᱜᱨᱟᱢ ᱫᱟᱜ ᱨᱮ ᱡᱟᱦᱟᱸ ᱠᱮᱱᱥᱮᱞ ᱮᱱᱟ, ᱚᱱᱟ ᱛᱮᱦᱮᱧ ᱫᱚ ᱱᱟᱜ ᱵᱚᱱ ᱠᱚᱨᱟᱣ ᱜᱮᱭᱟ ᱱᱟᱜ᱾ ᱛᱮᱦᱮᱧ ᱫᱚ ᱫᱟᱜ ᱨᱮᱦᱚᱸ ᱱᱟᱜ ᱵᱟᱵᱚᱱ ᱵᱟᱛᱟᱣᱟ᱾ ᱦᱳᱭ᱾ ᱛᱚ ᱱᱚᱜᱼᱚᱭ ᱱᱩᱭ ᱥᱩᱨ ᱨᱮ ᱫᱩᱲᱩᱵ ᱟᱠᱟᱱᱟᱭ ᱟᱞᱮ ᱛᱟᱵᱞᱤᱥᱴ ᱜᱩᱞᱣᱟᱱ ᱜᱩᱞᱥᱚᱱ ᱠᱩᱢᱟᱨ᱾ ᱟᱨ ᱱᱟᱛᱮ ᱨᱮᱯᱮ ᱧᱮᱞ ᱫᱟᱲᱮᱭᱟᱠᱤᱱ ᱠᱟᱱᱟ ᱴᱟᱲᱩᱥ ᱜᱚᱢᱠᱮ ᱛᱟᱹᱠᱤᱱ᱾ ᱡᱚᱦᱟᱨ ᱜᱮ ᱛᱟᱵᱚ᱾ ᱛᱮᱦᱮᱧ ᱫᱚᱵᱚ ᱥᱮᱱᱚᱜ ᱠᱟᱱᱟ ᱫᱟᱜ ᱯᱚᱴᱚᱢ᱾ ᱫᱟᱜ ᱯᱚᱴᱚᱢ ᱨᱮ ᱠᱚᱨᱟᱣᱟ ᱛᱮᱦᱮᱧ ᱫᱚ᱾ ᱴᱷᱤᱠ ᱜᱮᱭᱟ, ᱦᱤᱡᱩᱜ ᱛᱟᱵᱚᱱ ᱯᱮ, ᱛᱮᱦᱮᱧ ᱫᱚ ᱯᱩᱨᱟᱹ ᱜᱮ ᱱᱟᱦᱟᱜ ᱵᱚᱱ ᱡᱟᱢᱠᱟᱣᱟ᱾ ᱟᱨ ᱛᱟᱭᱚᱢ ᱥᱮᱫ ᱨᱮ ᱦᱟᱱᱠᱩ ᱢᱮᱱᱟᱜ ᱠᱚ ᱛᱟᱵᱚᱱ ᱯᱮ᱾ ᱩᱱᱤ ᱫᱚ ᱥᱚᱸᱰᱷᱚ ᱠᱟᱱ ᱛᱟᱞᱮᱭᱟᱭ, ᱩᱱᱤ ᱡᱟᱦᱟᱸ ᱛᱤ ᱤᱭᱟᱹᱭᱮᱫ ᱫᱚᱭ, ᱩᱱᱤ ᱥᱚᱸᱰᱷᱚ ᱠᱟᱱ ᱛᱟᱞᱮᱭᱟᱭ᱾ ᱟᱨ ᱱᱚᱛᱮ ᱨᱮ ᱢᱮᱱᱟᱜ ᱠᱤᱱᱟ ᱛᱟᱵᱞᱤ ᱵᱤᱞᱩᱝ ᱵᱟᱹᱵᱩ, ᱛᱟᱨᱯᱚᱨᱮ ᱛᱟᱞᱟᱨᱮ ᱵᱟᱞᱚᱠ, ᱛᱟᱨᱯᱚᱨᱮ ᱦᱟᱱᱟ ᱢᱩᱪᱟᱹᱫ ᱨᱮ ᱢᱮᱱᱟᱭᱟ ᱠᱮᱥᱟ ᱜᱚᱢᱠᱮ, ᱛᱟᱨᱯᱚᱨᱮ ᱛᱟᱭᱚᱢ ᱥᱮᱫ ᱨᱮ ᱢᱮᱱᱟᱜ ᱠᱚᱣᱟ, ᱩᱱᱠᱩ ᱯᱮ ᱧᱮᱞ ᱫᱟᱲᱮᱭᱟᱠᱚ ᱠᱟᱱᱟ ᱜᱮᱭᱟ᱾ ᱟᱨᱴᱤᱥᱴ ᱠᱚ ᱡᱚᱛᱚ ᱮᱠᱫᱚᱢ᱾ ᱥᱚᱸᱰᱷᱚᱭ ᱞᱟᱡᱟᱜ ᱠᱟᱱ ᱛᱟᱞᱮᱭᱟ᱾ ᱮᱠᱮᱱ ᱦᱚᱲᱢᱚ ᱛᱮ ᱢᱮᱱᱟᱭᱟ ᱛᱚ᱾ ᱟᱨ ᱴᱷᱤᱠ ᱜᱮᱭᱟ, ᱦᱟᱸᱰᱮ ᱦᱤᱡᱩᱜ ᱛᱟᱵᱚᱱ ᱯᱮ, ᱧᱟᱯᱟᱢ ᱟᱵᱚᱱ᱾ ᱢᱟ ᱛᱚᱵᱮ, ᱡᱚᱦᱟᱨ ᱜᱮ᱾ ᱱᱩᱭ ᱢᱤᱫᱴᱟᱝ ᱨᱟᱺᱰᱤ ᱢᱟᱹᱭ ᱠᱷᱟᱹᱛᱤᱨ ᱥᱩᱥᱟᱹᱨ ᱟᱞᱮ ᱴᱷᱮᱱ ᱥᱟᱦᱟ ᱥᱮᱫ ᱦᱩᱭᱩᱜᱼᱟ᱾ ᱧᱮᱞᱮᱫ ᱛᱟᱵᱚᱱ, ᱯᱩᱨᱟᱹ ᱜᱮ ᱫᱟᱜ ᱪᱟᱹᱞᱩ ᱟᱠᱟᱱᱟ ᱟᱞᱮ᱾ ᱱᱩᱭ ᱠᱮᱲᱟ ᱭᱟ ᱛᱤᱨᱤ ᱥᱟᱝᱠᱷᱟ, ᱢᱚᱞᱟ ᱦᱩᱭᱱᱟ ᱥᱮ ᱥᱤᱸᱫᱩᱨ ᱡᱷᱟᱞ ᱡᱷᱟᱞ ᱡᱷᱟᱞᱠᱟᱜ ᱠᱟᱱᱟ᱾ ᱟᱨ ᱪᱤᱠᱟᱹᱛᱮ ᱨᱟᱺᱰᱤ ᱢᱮᱱᱛᱮ ᱵᱤᱱ ᱢᱮᱱ ᱫᱟᱲᱮᱭᱟᱭ ᱠᱟᱱᱟ? ᱛᱟᱦᱮᱱᱚᱜ ᱯᱮᱲᱟ ᱢᱟᱹᱭ, ᱛᱟᱦᱮᱱᱚᱜ᱾ ᱟᱫᱚ ᱚᱱᱟ ᱠᱷᱚᱱᱟᱜ ᱢᱟᱲᱟᱝ ᱥᱮᱫ ᱪᱮᱫ ᱦᱚᱸ ᱟᱞᱚᱢ ᱢᱮᱱᱟ ᱯᱮᱲᱟ ᱢᱟᱹᱭ᱾ ᱪᱮᱫ ᱦᱚᱸ ᱟᱞᱚᱢ ᱢᱮᱱᱟ᱾ ᱮ ᱯᱮᱲᱟ ᱢᱟᱹᱭ, ᱢᱤᱫᱴᱟᱝ ᱫᱩᱠ ᱡᱟᱞᱟ ᱨᱮ ᱡᱚᱵᱮ ᱟᱠᱟᱱ ᱠᱩᱲᱤ ᱦᱚᱯᱚᱱᱟᱜ ᱦᱨᱤᱫᱚᱭ ᱨᱮᱱᱟᱜ ᱢᱚᱱᱮ ᱠᱟᱛᱷᱟ ᱟᱨ ᱢᱤᱫᱴᱟᱝ ᱠᱩᱲᱤ ᱦᱚᱯᱚᱱ ᱫᱚ ᱪᱤᱠᱟᱹᱛᱮ ᱵᱩᱡᱷᱟᱹᱣ ᱧᱟᱢ ᱠᱮᱭᱟ ᱯᱮᱲᱟ ᱢᱟᱹᱭ? ᱪᱤᱠᱟᱹᱛᱮ ᱵᱩᱡᱷᱟᱹᱣ ᱟᱢᱟᱜ ᱡᱟᱸᱜᱟ ᱯᱷᱮᱰ ᱛᱮ ᱠᱚ ᱥᱮᱴᱮᱨᱚᱜᱼᱟ᱾ ᱟᱨ ᱱᱚᱣᱟ ᱫᱤᱥᱚᱢ ᱦᱚᱸᱧ ᱩᱫᱩᱜ ᱟᱠᱚᱣᱟ, ᱟᱢᱤᱡ ᱦᱚᱲ ᱫᱚ ᱵᱟᱧᱪᱟᱣ ᱢᱮᱱᱟᱭ ᱜᱮᱭᱟ᱾ ᱱᱚᱣᱟ ᱵᱚᱢᱵᱮ ᱪᱚᱠᱚᱨ ᱨᱮ ᱱᱟᱦᱟᱜ ᱫᱟᱠᱟ ᱞᱮ ᱡᱚᱢ ᱦᱩᱭ ᱠᱟᱜᱼᱟ᱾ ᱟᱨ ᱱᱚᱰᱮ ᱱᱟᱦᱟᱜ ᱠᱤᱪᱷᱩ ᱱᱟᱦᱟᱜ ᱦᱚᱲ ᱱᱟᱦᱟᱜ ᱟᱹᱣᱨᱤ ᱠᱚ ᱡᱚᱢ ᱦᱩᱭᱟ᱾ ᱛᱚ ᱱᱟᱦᱟᱜ ᱞᱮ ᱡᱚᱢ ᱦᱩᱭ ᱞᱮᱠᱷᱟᱱ ᱟᱫᱚ ᱮᱠᱫᱚᱢ ᱜᱟᱹᱰᱤ ᱨᱮᱞᱮ ᱫᱮᱡᱚᱜᱼᱟ, ᱮᱠᱫᱚᱢ ᱫᱚᱨᱡᱟ ᱯᱚᱴᱚᱢ ᱫᱟᱜ ᱩᱛᱟᱹᱨ᱾ ᱧᱮᱞᱮᱫ ᱠᱚᱣᱟ ᱯᱮ ᱱᱩᱠᱩ ᱟᱞᱮᱨᱮᱱ ᱵᱤᱴᱤ ᱛᱟᱠᱚ, ᱮᱱᱮᱡ ᱜᱤᱫᱽᱨᱟᱹ ᱠᱚ, ᱧᱮᱞ ᱠᱚ ᱛᱟᱞᱮ ᱯᱮ᱾ ᱡᱚᱛᱚ ᱱᱩᱠᱩ ᱫᱚᱠᱚ ᱡᱚᱢ ᱦᱩᱭ ᱟᱠᱟᱜᱼᱟ᱾ ᱦᱟᱭ ᱯᱮ ᱠᱩᱲᱤ ᱜᱤᱫᱽᱨᱟᱹ ᱠᱚ᱾ ᱟᱨ ᱱᱩᱠᱩ ᱫᱚ ᱮᱱᱮᱡ ᱜᱤᱫᱽᱨᱟᱹ ᱠᱟᱱ ᱛᱟᱞᱮᱭᱟ ᱠᱚ᱾ ᱫᱷᱤᱱᱟᱹᱝ ᱯᱮ ᱧᱮᱞ ᱠᱚᱣᱟ ᱱᱟᱦᱟᱜ, ᱦᱮᱸ, ᱡᱩᱫᱤ ᱯᱮ ᱦᱤᱡᱩᱜ ᱠᱟᱱᱟ ᱱᱟᱦᱟᱜ, ᱡᱟᱦᱟᱸᱭ ᱯᱮ ᱦᱤᱡᱩᱜᱼᱟ, ᱡᱷᱚᱛᱚ ᱯᱮ ᱧᱮᱞ ᱠᱚᱣᱟ᱾ ᱱᱩᱭ ᱜᱳᱯᱟᱞ ᱜᱚᱢᱠᱮ ᱛᱟᱞᱮ᱾ ᱟᱨ ᱫᱟᱠᱟ ᱞᱮ ᱡᱚᱢ ᱦᱩᱭ ᱠᱟᱜᱼᱟ ᱟᱞᱮ ᱫᱚ᱾ ᱪᱤᱞᱤ ᱱᱩᱠᱩ ᱫᱚ? ᱳᱭ ᱟᱞᱮᱭᱤᱡ ᱱᱟᱨᱥ, ᱱᱟᱥᱮ ᱱᱟᱨᱥ ᱱᱟᱦᱟᱜ ᱡᱟᱦᱟᱸᱭ ᱮᱠᱴᱤᱝ ᱮᱫ ᱛᱟᱞᱮᱭᱟᱭ᱾ ᱟᱨ ᱱᱚᱝᱠᱟᱛᱮ ᱫᱤᱫᱤ ᱛᱟᱠᱚ ᱠᱚ ᱢᱮᱱᱟᱜ ᱠᱚᱣᱟ᱾ ᱟᱨ ᱱᱩᱭ ᱫᱤᱫᱤ, ᱟᱨ ᱢᱤᱫᱴᱮᱱ ᱫᱤᱫᱤ ᱵᱟᱭ ᱠᱚᱭᱚᱜᱮᱜᱼᱟ, ᱮᱴᱟᱜ ᱥᱮᱱᱮ ᱠᱚᱭᱚᱜ ᱠᱮᱜᱼᱟ᱾ ᱞᱟᱡᱟᱜ ᱠᱟᱱᱟᱭ, ᱞᱟᱡᱟᱜ ᱠᱟᱱᱟᱭ ᱠᱮᱢᱮᱨᱟ ᱨᱮ᱾ ᱛᱟᱨᱯᱚᱨᱮ ᱱᱚᱛᱮ ᱨᱮ ᱫᱟᱫᱟ ᱛᱟᱠᱚ ᱢᱮᱱᱟᱜ ᱠᱚᱣᱟ᱾ ᱡᱚᱛᱚ ᱱᱟᱜ, ᱟᱨ ᱠᱤᱪᱷᱩ ᱫᱚ ᱦᱟᱱᱟ ᱦᱳᱴᱮᱞ ᱨᱮᱠᱚ ᱡᱚᱢᱮᱜᱼᱟ, ᱦᱟᱱᱮ ᱧᱮᱞᱚᱜ ᱠᱟᱱ ᱦᱳᱴᱮᱞ, ᱚᱸᱰᱮ ᱠᱚ ᱡᱚᱢᱮᱜᱼᱟ, ᱚᱸᱰᱮ ᱠᱚ ᱪᱚᱸᱫᱟᱭᱮᱜᱼᱟ, ᱚᱸᱰᱮ ᱠᱚ ᱪᱚᱸᱫᱟᱭᱮᱜᱼᱟ, ᱟᱞᱮ ᱚᱸᱰᱮ ᱠᱚ ᱡᱚᱢᱮᱜᱼᱟ᱾ ᱟᱨ ᱱᱩᱭ ᱢᱤᱫᱴᱮᱱ ᱵᱷᱚᱸᱰᱚ ᱵᱟᱹᱵᱩ, ᱱᱩᱭ᱾ ᱦᱳᱭ, ᱱᱩᱭ ᱫᱟᱠᱟᱭ ᱡᱚᱢ ᱟᱞᱮ ᱫᱚ ᱫᱟᱠᱟ ᱡᱚᱢ ᱵᱤ ᱠᱟᱛᱮ ᱱᱤᱛᱚᱜ ᱫᱚᱞᱮ ᱦᱮᱡ ᱮᱱᱟ᱾ ᱦᱳᱭ, ᱟᱨ ᱚᱠᱟ ᱨᱮᱵᱚᱱ ᱪᱟᱞᱟᱜ ᱠᱟᱱᱟ? ᱟᱵᱚ ᱫᱚ ᱱᱤᱛᱚᱜ ᱫᱚ ᱯᱚᱴᱚᱢ ᱫᱟᱜ ᱥᱮ ᱯᱚᱴᱚᱢ ᱫᱟᱜ᱾ ᱫᱟᱜ ᱯᱚᱴᱚᱢ᱾ ᱫᱟᱜ ᱯᱚᱴᱚᱢ᱾ ᱚᱸᱰᱮ᱾ ᱴᱷᱤᱠ ᱜᱮᱭᱟ, ᱟᱪᱪᱷᱟ, ᱴᱷᱤᱠ ᱜᱮᱭᱟ᱾ ᱚᱸᱰᱮ, ᱚᱸᱰᱮ᱾ ᱮᱠᱫᱚᱢ ᱦᱤᱡᱩᱜ ᱛᱟᱵᱚᱱ ᱯᱮ, ᱫᱷᱤᱱᱟᱹᱝ ᱵᱚᱱ ᱧᱟᱯᱟᱢ ᱠᱟᱱᱟ᱾ ᱢᱟ ᱡᱚᱦᱟᱨ ᱧᱚᱜ ᱟᱠᱚ ᱢᱮ᱾ ᱦᱮᱸ, ᱡᱚᱦᱟᱨ ᱜᱮ, ᱡᱚᱦᱟᱨ ᱜᱮ, ᱦᱮᱸ᱾ ᱥᱟᱱᱟᱢ ᱠᱚ ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱦᱮᱸ᱾